ᱥᱟᱱᱟᱢ ᱠᱚᱜᱮ ᱡᱚᱦᱟᱨ᱾ ᱟᱹᱞᱤᱧᱟᱜ ᱥᱮᱪᱮᱫ ᱟᱠᱷᱲᱟ ᱤᱭᱩᱴᱩᱵᱽ ᱪᱮᱱᱮᱞ ᱛᱟᱞᱟᱛᱮ ᱡᱚᱛᱚ ᱦᱚᱲ ᱠᱚᱜᱮ ᱥᱟᱹᱜᱩᱱ ᱫᱟᱨᱟᱢ᱾ ᱛᱚᱵᱮ ᱟᱵᱚ ᱟᱹᱫᱤᱵᱟᱹᱥᱤ ᱥᱚᱢᱟᱡᱽ ᱵᱟ ᱟᱹᱫᱤᱵᱟᱹᱥᱤ ᱨᱮᱱ ᱜᱤᱫᱽᱨᱟᱹ ᱠᱚ, ᱟᱵᱚ ᱥᱟᱱᱛᱟᱲ ᱞᱮᱠᱟ ᱢᱩᱸᱰᱟᱹ ᱢᱟᱦᱞᱮ ᱨᱮᱱ ᱜᱤᱫᱽᱨᱟᱹ ᱠᱚ ᱚᱞ ᱦᱚᱪᱚ ᱞᱟᱹᱜᱤᱫ ᱱᱟᱥᱮ ᱦᱚᱸ ᱟᱵᱚ ᱤᱪᱪᱷᱟ ᱛᱟᱵᱚ ᱵᱟᱹᱱᱩᱜᱼᱟ᱾ ᱪᱮᱠᱟᱛᱮ ᱟᱹᱞᱤᱧ ᱧᱮᱞᱮᱫ ᱠᱚᱣᱟᱞᱤᱧ, ᱟᱵᱚ ᱥᱟᱱᱛᱟᱲ ᱞᱟᱲᱠᱟ ᱢᱩᱸᱰᱟᱹ ᱢᱟᱦᱞᱮ ᱨᱮᱱ ᱜᱤᱫᱽᱨᱟᱹ ᱠᱚ, ᱟᱵᱚᱨᱮᱱ ᱟᱭᱳᱼᱵᱟᱵᱟ ᱠᱚ ᱥᱚᱪᱮᱛᱚᱱ ᱦᱚᱸ ᱵᱟᱹᱱᱩᱜ ᱠᱚᱣᱟ᱾ ᱪᱮᱠᱟᱛᱮ ᱥᱚᱪᱮᱛᱚᱱ ᱵᱟᱹᱱᱩᱜ ᱠᱚ ᱤᱫᱤ ᱠᱟᱛᱮ ᱟᱠᱚᱨᱮᱱ ᱜᱤᱫᱽᱨᱟᱹ ᱥᱠᱩᱞ ᱠᱚ ᱦᱤᱡᱩᱜ ᱠᱟᱱ ᱨᱮᱦᱚᱸ ᱮᱠᱷᱮᱱ ᱛᱤ ᱛᱮᱠᱚ ᱦᱤᱡᱩᱜ ᱠᱟᱱᱟ᱾ ᱠᱷᱟᱛᱟ, ᱰᱚᱴ, ᱠᱚᱞᱚᱢ, ᱯᱮᱱᱥᱤᱞ ᱪᱮᱫ ᱦᱚᱸ ᱵᱟᱠᱚ ᱮᱢᱟ ᱠᱚ ᱠᱟᱱᱟ᱾ ᱟᱨᱮ, ᱢᱤᱫᱴᱟᱝ ᱥᱤᱠᱠᱷᱟ ᱡᱩᱫᱤ ᱤᱫᱤᱭᱟᱭ, ᱥᱠᱩᱞᱮ ᱥᱮᱱᱚᱜᱼᱟ, ᱛᱚᱵᱮ ᱪᱮᱫ ᱦᱚᱸ ᱵᱟᱢ ᱮᱢᱟᱭ ᱠᱷᱟᱱ ᱪᱮᱫ ᱞᱮᱠᱟᱭ ᱪᱮᱫᱚᱜᱼᱟ? ᱚᱱᱟᱛᱮ ᱥᱟᱱᱟᱢ ᱟᱭᱳᱼᱵᱟᱵᱟ ᱠᱚ ᱱᱮᱦᱚᱨ, ᱟᱯᱮ ᱜᱤᱫᱽᱨᱟᱹ ᱠᱚ ᱥᱟᱯᱲᱟᱣ ᱠᱟᱛᱮ ᱵᱷᱮᱡᱟ ᱠᱚᱯᱮ, ᱫᱚᱛᱚ ᱯᱮᱱᱴ ᱠᱚ ᱥᱟᱯᱷᱟ ᱥᱩᱛᱨᱟᱹ ᱠᱟᱛᱮ ᱵᱷᱮᱡᱟ ᱠᱚᱯᱮ, ᱟᱨ ᱰᱚᱴ, ᱠᱷᱟᱛᱟ, ᱠᱚᱞᱚᱢ ᱠᱚ ᱡᱚᱛᱚᱣᱟᱜ ᱮᱢ ᱠᱟᱛᱮ ᱵᱷᱮᱡᱟ ᱨᱮᱥᱮᱫ ᱫᱚ ᱢᱤᱫᱴᱟᱝ ᱢᱟᱥᱴᱟᱨ ᱥᱠᱩᱞ ᱨᱮᱦᱚᱸᱭ ᱯᱟᱲᱦᱟᱣᱮᱭᱟ᱾ ᱚᱱᱟᱛᱮ ᱡᱚᱛᱚ ᱦᱚᱲ ᱟᱭᱳᱼᱵᱟᱵᱟ ᱠᱚ ᱥᱚᱪᱮᱛᱚᱱᱚᱜᱼᱟ, ᱟᱵᱚᱨᱮᱱ ᱜᱤᱫᱽᱨᱟᱹ ᱠᱚ ᱥᱟᱯᱷᱟ ᱥᱩᱛᱨᱟᱹ ᱠᱟᱛᱮ ᱰᱚᱴ, ᱠᱚᱞᱚᱢ, ᱠᱷᱟᱛᱟ ᱠᱚ ᱮᱢ ᱠᱟᱛᱮ ᱵᱚ ᱵᱷᱮᱡᱟ ᱠᱚᱢᱟ᱾ ᱮᱱᱠᱷᱟᱱ ᱟᱠᱚ ᱴᱷᱤᱠ ᱥᱮ ᱴᱷᱤᱠ ᱟᱠᱚ ᱵᱤᱫᱽᱫᱟᱞᱚᱭ ᱨᱮ ᱥᱤᱠᱠᱷᱟ ᱠᱚ ᱧᱟᱢ ᱫᱟᱲᱮᱭᱟᱜᱼᱟ᱾ ᱢᱟ ᱛᱚᱵᱮ ᱤᱱᱟᱹᱜ ᱜᱮ, ᱡᱚᱦᱟᱨ᱾